ᱡᱚᱦᱟᱨ ᱜᱮ ᱥᱟᱱᱟᱢ ᱠᱚᱜᱮ᱾ ᱨᱟᱯᱷᱟᱭᱮᱞ ᱴᱩᱰᱩᱣᱟᱜ ᱵᱟᱨᱮᱛᱮ ᱟᱭᱢᱟ ᱦᱚᱲᱟᱜ ᱵᱟᱰᱟᱭ ᱥᱟᱱᱟᱭᱮᱫ ᱠᱚᱣᱟ, ᱪᱮᱫᱟᱜ ᱥᱮ ᱨᱤᱥᱮᱱᱴᱞᱤ ᱜᱮ ᱨᱟᱯᱷᱟᱭᱮᱞ ᱴᱩᱰᱩ ᱟᱹᱰᱤ ᱜᱟᱱ ᱜᱮ ᱵᱷᱟᱭᱨᱟᱞ ᱠᱟᱱᱟ ᱥᱳᱥᱟᱞ ᱢᱤᱰᱤᱭᱟ ᱨᱮ᱾ ᱪᱮᱫᱟᱜ ᱥᱮ ᱩᱱᱤ ᱫᱚ BCL ᱡᱟᱦᱟᱸ ᱯᱷᱩᱴᱵᱚᱞ ᱨᱮᱭᱟᱜ ᱞᱤᱜᱽ ᱢᱮᱱᱟᱜ ᱠᱟᱫᱟ, ᱚᱱᱟ ᱯᱷᱩᱴᱵᱚᱞ ᱞᱤᱜᱽ ᱨᱮ ᱥᱚᱨᱵᱳᱪᱪᱚ ᱜᱳᱞ, ᱭᱟᱱᱤ 12ᱴᱤ ᱜᱳᱞ ᱠᱟᱫᱟ᱾ ᱵᱟᱝᱞᱟᱫᱮᱥ ᱪᱟᱢᱯᱤᱭᱟᱱ ᱞᱤᱜᱽ, ᱡᱟᱦᱟᱸ ᱫᱚ BCL, ᱚᱱᱟ ᱯᱷᱩᱴᱵᱚᱞ ᱠᱷᱮᱞ ᱨᱮᱜᱮ ᱨᱟᱯᱷᱟᱭᱮᱞ ᱴᱩᱰᱩ ᱫᱚ 12ᱴᱤ ᱜᱳᱞ ᱠᱟᱫᱟ᱾ ᱨᱟᱯᱷᱟᱭᱮᱞ ᱴᱩᱰᱩᱣᱟᱜ ᱯᱷᱩᱴᱵᱚᱞ ᱨᱮᱭᱟᱜ ᱡᱟᱦᱟᱸ ᱠᱮᱨᱤᱭᱟᱨ, ᱚᱱᱟ ᱫᱚ ᱥᱴᱟᱨᱴ ᱠᱟᱱᱟ ᱟᱛᱳ ᱚᱲᱟᱜ ᱨᱮᱭᱟᱜ ᱯᱷᱩᱴᱵᱚᱞ ᱠᱞᱟᱵᱽ ᱠᱷᱚᱱ ᱜᱮ᱾ ᱛᱚᱵᱮ ᱩᱱᱤ ᱫᱚ ᱥᱴᱨᱟᱭᱠᱟᱨ ᱞᱮᱠᱟ ᱛᱮᱫᱚ ᱵᱟᱭ ᱠᱷᱮᱞᱳᱰ ᱠᱟᱱ ᱛᱟᱦᱮᱱᱟ, ᱩᱱᱤ ᱫᱚ ᱜᱳᱞᱠᱤᱯᱟᱨ ᱮ ᱛᱟᱦᱮᱸ ᱠᱟᱱᱟ᱾ ᱛᱚᱵᱮ ᱜᱳᱞᱠᱤᱯᱟᱨ ᱜᱟᱛᱮ ᱜᱟᱛᱮ ᱛᱮ ᱩᱱᱤ ᱵᱩᱡᱽ ᱧᱟᱢ ᱠᱮᱫᱟᱭ, ᱥᱮ ᱟᱛᱳ ᱚᱲᱟᱜ ᱨᱮᱱ ᱦᱚᱲ ᱠᱚᱦᱚᱸ ᱠᱚ ᱟᱭᱢᱟ ᱜᱟᱱ ᱠᱚ ᱢᱮᱛᱟᱭ ᱠᱟᱱ ᱛᱟᱦᱮᱱᱟ ᱡᱮ, "ᱟᱢ ᱫᱚ ᱢᱤᱫᱴᱮᱱ ᱥᱟᱱᱛᱟᱲ ᱚᱲᱟᱜ ᱨᱮᱱ ᱠᱚᱲᱟ ᱜᱤᱫᱽᱨᱟᱹ ᱠᱟᱱᱟᱢ, ᱟᱢ ᱫᱚ ᱢᱟᱴᱷ ᱨᱮᱜᱮ ᱠᱟᱹᱢᱤ ᱦᱩᱭᱩᱜ ᱛᱟᱢᱟ, ᱟᱢ ᱫᱚ ᱱᱚᱣᱟ ᱯᱷᱩᱴᱵᱚᱞ ᱜᱟᱛᱮ ᱠᱟᱛᱮ ᱟᱢᱟᱜ ᱞᱟᱭᱤᱯᱷ ᱨᱮᱫᱚ ᱪᱮᱫ ᱦᱚᱸ ᱵᱟᱢ ᱪᱮᱠᱟ ᱫᱟᱲᱮᱭᱟᱜᱼᱟ, ᱟᱢ ᱫᱚ ᱵᱟᱹᱭᱦᱟᱹᱲ ᱨᱮᱜᱮ ᱠᱟᱹᱢᱤ ᱦᱩᱭᱩᱜ ᱛᱟᱢᱟ᱾" ᱛᱚᱵᱮ ᱩᱱᱤ ᱱᱚᱣᱟ ᱠᱚ ᱠᱟᱛᱷᱟ ᱟᱸᱡᱚᱢ ᱠᱟᱛᱮ ᱟᱹᱰᱤ ᱢᱚᱱᱮᱨᱮ ᱟᱜᱷᱟᱛ ᱮ ᱵᱩᱡᱷᱟᱹᱣ ᱞᱮᱫᱟ᱾ ᱟᱨ ᱤᱱᱟᱹ ᱠᱟᱛᱮ ᱜᱮ ᱩᱱᱤ ᱜᱩᱱᱟᱹᱱ ᱮᱱᱟᱭ, ᱪᱤᱱᱛᱟᱹ ᱵᱷᱟᱵᱽᱱᱟᱭᱮᱱᱟᱭ ᱡᱮ ᱩᱱᱤ ᱫᱚ ᱯᱷᱩᱴᱵᱚᱞ ᱜᱟᱛᱮ ᱱᱤᱭᱮ ᱛᱮᱜᱮ ᱩᱱᱤᱭᱟᱜ ᱞᱟᱭᱤᱯᱷ ᱮ ᱞᱟᱦᱟᱭ ᱛᱟᱭᱟᱭ ᱟᱨ ᱱᱚᱰᱮ ᱠᱷᱚᱱᱟᱜ ᱢᱤᱫᱴᱮᱡ ᱵᱨᱟᱭᱤᱴ ᱯᱷᱤᱭᱩᱪᱟᱨ ᱦᱚᱸᱭ ᱵᱮᱱᱟᱣᱟ᱾ ᱚᱱᱟ ᱞᱟᱹᱜᱤᱫ ᱛᱮ ᱩᱱᱤ ᱫᱚ ᱜᱳᱞᱠᱤᱯᱟᱨ ᱜᱟᱛᱮ ᱵᱟᱹᱜᱤ ᱠᱟᱛᱮ ᱩᱱᱤ ᱥᱴᱨᱟᱭᱠᱟᱨ ᱜᱟᱛᱮ ᱮᱦᱚᱵ ᱞᱮᱫᱟ᱾ ᱟᱵᱚ ᱫᱚ ᱤᱱᱰᱤᱭᱟ ᱨᱮᱱ ᱠᱟᱱᱟ ᱵᱚᱱ ᱟᱨ ᱱᱚᱣᱟ ᱵᱷᱤᱰᱤᱭᱳ ᱦᱚᱸ ᱤᱱᱰᱤᱭᱟ ᱠᱷᱚᱱ ᱜᱮᱵᱚᱱ ᱵᱮᱱᱟᱣ ᱠᱟᱱᱟ᱾ ᱛᱚᱵᱮ ᱨᱟᱯᱷᱟᱭᱮᱞ ᱴᱩᱰᱩ ᱫᱚ ᱢᱤᱫ ᱥᱟᱱᱛᱟᱲ ᱠᱚᱲᱟ ᱜᱤᱫᱽᱨᱟᱹ ᱠᱟᱱᱟᱭ, ᱚᱱᱟ ᱛᱮᱜᱮ ᱱᱩᱭ ᱫᱚ ᱜᱚᱴᱟ ᱵᱷᱟᱨᱚᱛᱵᱚᱨᱥᱚ ᱪᱮᱫᱟᱜ, ᱱᱮᱯᱟᱞ, ᱵᱷᱩᱴᱟᱱ ᱞᱮᱠᱟᱱ ᱟᱭᱢᱟ ᱫᱤᱥᱚᱢ ᱨᱮᱦᱚᱸ ᱩᱱᱤ ᱫᱚ ᱱᱤᱛ ᱟᱹᱰᱤ ᱪᱟᱨᱪᱟ ᱨᱮᱜᱮ ᱢᱮᱱᱟᱭ ᱠᱟᱫᱮᱭᱟ᱾ ᱪᱮᱫᱟᱜ ᱥᱮ ᱥᱟᱱᱛᱟᱲ ᱦᱚᱯᱚᱱ ᱫᱚ ᱥᱟᱱᱛᱟᱲ ᱦᱚᱯᱚᱱ ᱪᱮᱛᱟᱱ ᱨᱮ ᱟᱹᱰᱤ ᱜᱮ ᱴᱟᱱ, ᱢᱟᱭᱟ, ᱫᱚᱨᱚᱫ ᱫᱚ ᱛᱟᱦᱮᱱ ᱜᱮᱭᱟ᱾ ᱨᱟᱯᱷᱟᱭᱮᱞ ᱴᱩᱰᱩ ᱡᱟᱦᱟᱸ ᱠᱞᱟᱵᱽ ᱠᱷᱚᱱᱮ ᱜᱟᱛᱮ ᱟᱠᱟᱱᱟ ᱟᱨ 12ᱴᱤ ᱜᱳᱞ ᱠᱟᱫᱟ, ᱚᱱᱟ ᱫᱚ ᱵᱟᱝᱞᱟᱫᱮᱥ ᱨᱮᱭᱟᱜ ᱜᱮ ᱯᱷᱚᱨᱤᱠᱩᱞ ᱤᱭᱚᱝ ᱢᱮᱱᱥ ᱠᱞᱟᱵᱽ ᱧᱩᱛᱩᱢᱟᱱ ᱠᱞᱟᱵᱽ ᱠᱟᱱᱟ᱾ ᱨᱟᱯᱷᱟᱭᱮᱞ ᱴᱩᱰᱩ ᱫᱚ ᱟᱛᱳ ᱚᱲᱟᱜ ᱨᱮᱭᱟᱜ ᱡᱟᱦᱟᱸ ᱯᱷᱟᱥᱴ ᱠᱞᱟᱵᱽ ᱮ ᱡᱚᱭᱮᱱ ᱞᱮᱫᱟ, ᱚᱱᱟ ᱠᱞᱟᱵᱽ ᱨᱮᱭᱟᱜ ᱧᱩᱛᱩᱢ ᱫᱚ ᱦᱩᱭᱩᱜ ᱠᱟᱱᱟ ᱠᱤᱥᱳᱨ ᱯᱷᱩᱴᱵᱚᱞ ᱮᱠᱟᱰᱮᱢᱤ, ᱡᱟᱦᱟᱸ ᱫᱚ ᱨᱟᱡᱽᱥᱟᱦᱤ ᱨᱮ ᱢᱮᱱᱟᱜ ᱟᱠᱟᱫᱟ᱾ ᱚᱱᱟ ᱫᱚ 2010 ᱥᱟᱞ ᱨᱮ ᱚᱱᱟ ᱯᱷᱩᱴᱵᱚᱞ ᱠᱞᱟᱵᱽ ᱨᱮᱭ ᱡᱚᱭᱮᱱ ᱞᱮᱫ ᱛᱟᱦᱮᱱᱟ᱾ ᱤᱱᱟᱹ ᱛᱟᱭᱚᱢ ᱜᱮ ᱨᱟᱯᱷᱟᱭᱮᱞ ᱴᱩᱰᱩ ᱫᱚ ᱵᱟᱹᱭ ᱵᱟᱹᱭ ᱛᱮ ᱢᱚᱡᱽ ᱯᱟᱨᱯᱷᱚᱨᱢ ᱩᱫᱩᱜ ᱮ ᱮᱦᱚᱵ ᱠᱮᱫᱟ᱾ ᱟᱨ ᱞᱟᱥᱴ ᱟᱵᱚ ᱵᱚᱱ ᱧᱮᱞ ᱧᱟᱢ ᱫᱟᱲᱮᱭᱟᱭ ᱠᱟᱱᱟ ᱵᱟᱝᱞᱟᱫᱮᱥ ᱪᱟᱢᱯᱤᱭᱟᱱ ᱞᱤᱜᱽ ᱨᱮᱦᱚᱸᱭ ᱜᱟᱛᱮᱭᱮᱱᱟ, ᱡᱟᱦᱟᱸ ᱫᱚ ᱯᱷᱚᱨᱤᱠᱩᱞ ᱤᱭᱚᱝ ᱢᱮᱱᱥ ᱠᱞᱟᱵᱽ ᱦᱚᱛᱮᱛᱮ, ᱡᱟᱦᱟᱸ ᱫᱚ 12ᱴᱤ ᱜᱳᱞ ᱠᱮᱫᱟ᱾ ᱛᱚᱵᱮ ᱢᱩᱪᱟᱹᱫ ᱨᱮ ᱱᱚᱣᱟ ᱜᱤᱧ ᱢᱮᱱ ᱛᱟᱵᱚᱱᱟ, ᱡᱟᱦᱟᱱ ᱫᱤᱥᱚᱢ ᱠᱷᱚᱱᱟᱜ ᱜᱮ ᱤᱧᱟᱹᱜ ᱵᱷᱤᱰᱤᱭᱳ ᱯᱮ ᱧᱮᱞᱮᱫ ᱠᱟᱱ, ᱡᱚᱛᱚ ᱦᱚᱲ ᱜᱮ ᱤᱧᱟᱹᱜ ᱵᱷᱤᱰᱤᱭᱳ ᱞᱟᱭᱤᱠ, ᱥᱮᱭᱟᱨ, ᱠᱚᱢᱮᱱᱴ ᱠᱟᱛᱮ ᱫᱚᱦᱚ ᱠᱟᱜ ᱯᱮ᱾ ᱡᱩᱫᱤ ᱯᱷᱮᱥᱵᱩᱠ ᱯᱮᱡᱽ ᱠᱷᱚᱱ ᱯᱮ ᱧᱮᱞᱮᱫ ᱠᱟᱱ ᱠᱷᱟᱡ ᱯᱷᱚᱞᱳᱭ ᱯᱮ, ᱟᱨ ᱤᱭᱩᱴᱩᱵᱽ ᱠᱷᱚᱱ ᱯᱮ ᱧᱮᱞᱮᱫ ᱠᱟᱱ ᱠᱷᱟᱡ ᱫᱚ ᱤᱭᱩᱴᱩᱵᱽ ᱪᱮᱱᱮᱞ ᱦᱚᱸ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱢᱟ ᱛᱚᱵᱮ ᱱᱚᱰᱮ ᱜᱤᱧ ᱢᱩᱪᱟᱹᱫ ᱛᱟᱵᱚᱱᱟ ᱱᱚᱣᱟ ᱵᱷᱤᱰᱤᱭᱳ᱾ ᱤᱧ ᱜᱮ ᱫᱤᱯᱚᱠ ᱦᱟᱸᱥᱫᱟ᱾ ᱢᱟ ᱛᱚᱵᱮ ᱥᱟᱱᱟᱢ ᱠᱚᱜᱮ ᱡᱚᱦᱟᱨ᱾